ᱚᱱᱠᱟ ᱥᱮᱴᱮᱨᱚᱜᱼᱟ ᱥᱚᱢᱚᱭ, ᱟᱵᱚ ᱟᱹᱰᱤᱜᱟᱱ ᱮᱴᱠᱮᱴᱚᱬᱮ ᱨᱮᱵᱚᱱ ᱧᱩᱨᱩᱜᱼᱟ᱾ ᱟᱵᱚ ᱵᱚᱱ ᱧᱟᱢ ᱠᱚᱣᱟ, ᱩᱱᱠᱩ ᱫᱚ ᱚᱠᱟ ᱨᱮᱦᱚᱸ ᱡᱟᱦᱟᱸ ᱛᱤᱱᱟᱹᱜ ᱠᱚ ᱫᱟᱹᱲ ᱯᱤᱪᱷᱩ ᱡᱚᱦᱚᱜ ᱨᱮᱦᱚᱸ ᱢᱤᱫᱴᱟᱝ ᱢᱮᱱᱟᱜ ᱛᱟᱵᱚᱱᱟ, ᱚᱱᱟ ᱫᱚ ᱵᱟᱹᱨᱱᱤ ᱜᱷᱟᱴ᱾ ᱟᱵᱚ ᱱᱚᱣᱟ ᱮᱞᱟᱠᱟ ᱨᱮ ᱡᱟᱦᱟᱸ ᱢᱤᱫ ᱴᱷᱮᱱ ᱵᱚᱱ ᱛᱩᱯᱩᱱ ᱠᱟᱱᱟ, ᱚᱱᱟ ᱞᱟᱹᱜᱤᱫ ᱛᱮᱦᱮᱧ ᱥᱟᱡᱟᱣ ᱮᱱᱟ, ᱱᱚᱣᱟ ᱯᱷᱚᱨᱢ ᱨᱮᱜᱮ ᱯᱮᱨᱮᱡ ᱠᱟᱛᱮ ᱚᱸᱰᱮ ᱜᱷᱟᱴ ᱫᱚᱵᱚᱱ ᱪᱟᱞᱟᱣ ᱫᱟᱲᱮᱭᱟᱜᱼᱟ᱾ ᱯᱚᱥᱪᱤᱢ ᱵᱟᱝᱞᱟ ᱯᱚᱱᱚᱛ ᱨᱮ ᱢᱮᱱᱟᱜ ᱵᱮᱛᱠᱩᱸᱫᱽᱨᱤ ᱡᱮᱜᱮᱛ ᱵᱤᱨᱫᱟᱹᱜᱟᱲ, ᱡᱟᱦᱟᱸ ᱫᱚ ᱱᱤᱛ ᱡᱷᱟᱲᱜᱨᱟᱢ ᱡᱮᱞᱟ ᱨᱮ ᱢᱮᱱᱟᱜᱼᱟ, ᱟᱨ ᱚᱱᱟ ᱡᱮᱜᱮᱛ ᱵᱤᱨᱫᱟᱹᱜᱟᱲ ᱨᱮᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱢᱟᱹᱱᱟᱱ ᱜᱚᱢᱠᱮ ᱠᱚ ᱥᱚᱦᱚᱨ ᱥᱮᱴᱮᱨ ᱠᱟᱛᱮ 1977 ᱥᱟᱞ ᱨᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱛᱟᱞᱟ ᱛᱮᱠᱚ ᱜᱚᱴᱟ ᱞᱮᱫᱟ ᱥᱟᱱᱟᱢ ᱯᱟᱠᱟᱲ ᱜᱮ ᱢᱤᱫ ᱥᱟᱶᱛᱮ ᱵᱚᱸᱜᱟ ᱵᱩᱨᱩ ᱦᱩᱭᱩᱜ ᱢᱟ᱾ ᱟᱨ ᱚᱱᱟ ᱡᱚᱥ ᱯᱩᱨᱟᱹᱣ ᱞᱟᱹᱜᱤᱫ ᱛᱮ ᱢᱮᱱᱮᱠ ᱢᱤᱫ ᱥᱟᱶᱛᱮ ᱵᱚᱸᱜᱟ ᱵᱩᱨᱩ ᱦᱩᱭᱩᱜ ᱢᱟ ᱟᱨ ᱢᱤᱥᱚᱱ ᱚᱞᱪᱤᱠᱤ ᱫᱤᱥᱟᱹ ᱠᱟᱛᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱥᱚᱫᱚᱨ ᱵᱟᱞᱤᱭᱟᱫᱟ ᱵᱚᱱᱚᱛ ᱨᱮ ᱢᱮᱱᱟᱜ ᱜᱳᱵᱚᱨᱫᱷᱚᱱ ᱥᱳᱞ ᱨᱟᱡᱽᱵᱷᱟᱥᱟ ᱯᱤᱲ ᱨᱮᱱ ᱟᱥᱮᱠᱟ ᱪᱟᱸᱜᱟ ᱥᱮᱢᱞᱮᱫ ᱨᱮᱱ ᱠᱟᱹᱢᱤᱭᱟᱹ ᱠᱚ ᱟᱛᱮᱫ ᱢᱤᱫ ᱡᱟᱹᱨᱩᱲᱟᱱ ᱜᱟᱯᱟᱞᱢᱟᱨᱟᱣ ᱦᱩᱭ ᱥᱟᱹᱛ ᱮᱱᱟ ᱢᱮᱱᱛᱮ ᱵᱟᱰᱟᱭ ᱧᱟᱢ ᱟᱠᱟᱱᱟ᱾ ᱵᱟᱝᱢᱟ ᱱᱚᱣᱟ ᱦᱚᱸ ᱵᱟᱰᱟᱭ ᱧᱟᱢ ᱟᱠᱟᱱᱟ, ᱢᱚᱬᱮ ᱜᱚᱴᱟᱝ ᱯᱚᱧᱪᱟᱭᱮᱛ ᱨᱮᱱ 60 ᱜᱚᱴᱟᱝ ᱴᱚᱞᱟ ᱨᱮᱱ ᱢᱟᱹᱡᱷᱤ ᱵᱟᱵᱟ ᱠᱚ ᱥᱚᱦᱚᱨ ᱥᱮᱴᱮᱨ ᱠᱟᱛᱮ ᱱᱚᱣᱟ ᱡᱟᱹᱨᱩᱲᱟᱱ ᱜᱟᱯᱟᱞᱢᱟᱨᱟᱣ ᱫᱚᱠᱚ ᱥᱟᱹᱠᱷᱤ ᱥᱚᱵᱷᱟ ᱟᱠᱟᱫᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱟᱨ ᱚᱱᱟ ᱞᱮᱠᱟᱛᱮ ᱚᱱᱟ ᱜᱟᱞᱚᱪ ᱜᱟᱯᱟᱞᱢᱟᱨᱟᱣ ᱨᱮ ᱥᱚᱦᱚᱨ ᱥᱮᱴᱮᱨ ᱞᱮᱱ ᱟᱥᱮᱠᱟ ᱨᱮᱱ ᱠᱟᱹᱢᱤᱭᱟᱹ ᱠᱚ ᱥᱟᱶᱛᱮ ᱢᱟᱹᱡᱷᱤ ᱵᱟᱵᱟ ᱠᱚ ᱪᱮᱫ ᱠᱚ ᱜᱟᱞᱚᱪ ᱜᱟᱯᱟᱞᱢᱟᱨᱟᱣ ᱠᱟᱱᱟ, ᱚᱱᱟ ᱠᱚ ᱤᱫᱤ ᱠᱟᱛᱮ ᱜᱮ ᱟᱨᱦᱚᱸ ᱡᱟᱹᱥᱛᱤ ᱧᱚᱜ ᱵᱟᱲᱟᱭ ᱞᱟᱹᱜᱤᱫ ᱛᱮ ᱩᱲᱤᱥᱥᱟ ᱠᱷᱚᱱ ᱥᱩᱵᱨᱚᱛᱚ ᱠᱩᱢᱟᱨᱟᱜ ᱨᱤᱯᱳᱨᱴ ᱫᱮᱞᱟᱝ ᱵᱚᱱ ᱧᱮᱞ ᱞᱮᱜᱮ᱾ ᱡᱟᱦᱟᱸ ᱢᱤᱫ ᱴᱷᱮᱱ ᱵᱚᱱ ᱛᱩᱯᱩᱱ ᱠᱟᱱᱟ, ᱚᱱᱟ ᱞᱟᱹᱜᱤᱫ ᱛᱮᱦᱮᱧ ᱥᱟᱡᱟᱣ ᱮᱱᱟ, ᱱᱚᱣᱟ ᱯᱷᱚᱨᱢ ᱨᱮᱜᱮ ᱯᱮᱨᱮᱡ ᱠᱟᱛᱮ ᱚᱸᱰᱮ ᱜᱷᱟᱴ ᱫᱚᱵᱚᱱ ᱪᱟᱞᱟᱣ ᱫᱟᱲᱮᱭᱟᱜᱼᱟ᱾ ᱟᱨ ᱚᱸᱰᱮ ᱫᱚ ᱚᱱᱟ ᱡᱟᱦᱟᱸ ᱠᱚ ᱠᱚᱭᱮᱫ ᱵᱚᱱᱟ, ᱚᱸᱰᱮ ᱦᱚᱸ ᱵᱟᱵᱚᱱ ᱮᱢᱟ, ᱱᱚᱰᱮ ᱠᱷᱚᱱ ᱜᱮ ᱯᱟᱥᱱᱟᱣᱼᱟ, ᱚᱠᱚᱭ ᱪᱟᱞᱟᱜ ᱠᱟᱱᱟ, ᱚᱠᱚᱭ ᱜᱚᱡ ᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱱᱟᱦᱟᱜ 60 ᱜᱚᱴᱟᱝ ᱴᱚᱞᱟ ᱠᱷᱚᱱᱟᱜ ᱠᱚ ᱦᱮᱡ ᱟᱠᱟᱱᱟ ᱢᱟᱹᱡᱷᱤ ᱵᱟᱵᱟ ᱠᱚ᱾ ᱛᱚ ᱦᱚᱸ ᱚᱱᱠᱟ ᱜᱮ ᱱᱟᱦᱟᱜ ᱥᱚᱢᱟᱡᱽ ᱨᱮᱱᱟᱜ ᱡᱟᱦᱟᱸ ᱛᱤᱱᱟᱹᱜ ᱟᱹᱱ ᱟᱹᱨᱤ ᱠᱚ ᱢᱮᱱᱟᱜᱼᱟ, ᱟᱥᱮᱠᱟ ᱛᱷᱨᱳ ᱛᱮ, ᱚᱱᱟᱜᱮ ᱱᱚᱰᱮ ᱫᱚᱠᱚ ᱨᱚᱯᱚᱲ ᱠᱟᱱᱟ᱾ ᱴᱚᱞᱟ ᱨᱮ ᱠᱤᱪᱷᱩ ᱦᱚᱲ ᱠᱚ ᱟᱹᱵᱤᱱᱟᱜ ᱧᱩᱛᱩᱢ? ᱢᱟᱱ ᱫᱩᱨᱜᱟᱪᱚᱨᱚᱱ ᱥᱚᱨᱮᱱ, ᱟᱹᱛᱩ ᱥᱟᱱᱰᱟᱠᱚᱭ᱾ ᱟᱹᱞᱤᱧ ᱱᱚᱣᱟ ᱜᱚᱵᱚᱨᱫᱷᱚᱱ ᱥᱳᱞ ᱪᱟᱸᱜᱟ ᱥᱮᱢᱞᱮᱫ ᱯᱟᱦᱴᱟ ᱨᱮᱫᱚ ᱟᱹᱞᱤᱧ ᱫᱚ ᱯᱨᱮᱥᱤᱰᱮᱱᱴ ᱠᱟᱱᱟᱞᱤᱧ᱾ ᱟᱫᱚ ᱟᱨ ᱜᱚᱢᱠᱮ, ᱱᱚᱰᱮ ᱛᱤᱱᱟᱹᱜ ᱦᱚᱲ ᱠᱚ ᱡᱟᱣᱨᱟ ᱞᱮᱱᱟ ᱵᱤᱱ ᱞᱟᱹᱭ ᱫᱟ? ᱦᱚᱸ, ᱟᱹᱰᱤ ᱜᱟᱱ ᱜᱮ, ᱜᱚᱴᱟ ᱨᱮᱱ ᱜᱮ, ᱢᱚᱬᱮ ᱜᱚᱴᱟᱝ᱾ ᱟᱹᱵᱤᱱ ᱢᱟᱱᱮ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱱᱟ, ᱛᱚ ᱱᱩᱱᱟᱹᱜ ᱫᱤᱱ ᱪᱮᱫᱟᱜ ᱵᱟᱯᱮ ᱪᱤᱱᱛᱟᱹ ᱞᱮᱫ ᱛᱟᱦᱮᱸᱫ ᱱᱚᱣᱟ? ᱟᱫᱚ ᱮᱱᱟᱝ ᱫᱚ ᱱᱚᱣᱟ ᱠᱚ ᱟᱵᱚᱣᱟᱜ ᱟᱹᱠᱤᱞ ᱜᱮᱭᱟᱱ ᱠᱚ ᱠᱟᱹᱴᱤᱡ ᱠᱷᱟᱴᱚ ᱧᱚᱜ ᱛᱟᱦᱮᱸ ᱠᱟᱱ ᱜᱮ ᱛᱟᱵᱚᱱᱟ, ᱟᱨ ᱱᱩᱱᱟᱹᱜ ᱩᱭᱦᱟᱹᱨ ᱵᱟᱝ ᱛᱟᱦᱮᱸ ᱠᱟᱱ ᱛᱟᱵᱚᱱ ᱠᱷᱟᱹᱛᱤᱨ ᱛᱮᱜᱮ ᱵᱚᱱ ᱛᱟᱭᱚᱢ ᱟᱠᱟᱱᱟ᱾ ᱛᱚ ᱱᱤᱛᱚᱜ ᱟᱹᱵᱤᱱᱟᱜ ᱩᱭᱦᱟᱹᱨ ᱪᱮᱫ ᱛᱟᱦᱮᱸ ᱢᱮᱱᱟᱜᱼᱟ ᱱᱟᱦᱟᱜ? ᱱᱤᱛᱚᱜ ᱫᱚ ᱩᱭᱦᱟᱹᱨ ᱫᱚ ᱪᱮᱫ ᱞᱮᱠᱟᱨᱮ ᱟᱵᱚᱣᱟᱜ ᱚᱞ ᱪᱤᱠᱤ ᱛᱮ ᱜᱤᱫᱽᱨᱟᱹ ᱠᱚᱵᱚᱱ ᱥᱮᱪᱮᱫ ᱠᱚᱣᱟ ᱟᱨ ᱪᱤᱠᱟᱹᱛᱮ ᱢᱤᱫ ᱛᱮᱵᱚᱱ ᱵᱚᱸᱜᱟ ᱵᱩᱨᱩᱜᱼᱟ, ᱢᱤᱫ ᱛᱮᱵᱚᱱ ᱯᱟᱨᱟᱵᱚᱜᱼᱟ, ᱮᱱᱠᱷᱟᱱ ᱮᱱᱟ ᱥᱚᱨᱠᱟᱨ ᱟᱵᱚᱭ ᱢᱟᱱᱟᱣ ᱵᱟᱛᱟᱣ ᱵᱚᱱᱟ ᱟᱨ ᱪᱷᱩᱴᱤ ᱠᱚᱵᱚᱱ ᱧᱟᱢ ᱫᱟᱲᱮᱭᱟᱜᱼᱟ᱾ ᱩᱱᱫᱤᱱ ᱵᱟᱭ ᱢᱟᱱᱟᱣ ᱵᱟᱛᱟᱣ ᱟᱠᱟᱫ ᱵᱚᱱᱟ, ᱱᱤᱛᱚᱜ ᱪᱤᱠᱟᱹᱛᱮ ᱢᱟᱱᱟᱣ ᱵᱟᱛᱟᱣ ᱵᱚᱱᱟ, ᱪᱮᱫ ᱵᱤᱥᱣᱟᱥ ᱢᱮᱱᱟᱜᱼᱟ? ᱟᱫᱚ ᱚᱱᱟ ᱫᱚ ᱵᱤᱥᱣᱟᱥ ᱫᱚ ᱟᱯᱱᱟᱨ ᱛᱮᱜᱮ ᱚᱱᱟ ᱫᱚ ᱨᱟᱜ ᱦᱩᱭᱩᱜᱼᱟ, ᱵᱟᱝᱠᱷᱟᱱ ᱫᱚ ᱞᱟᱹᱲᱦᱟᱹᱭ ᱦᱩᱭᱩᱜᱼᱟ, ᱛᱚᱵᱮᱭᱮᱱᱟ ᱩᱱᱤ ᱫᱚᱭ ᱢᱟᱱᱟᱣ ᱵᱟᱛᱟᱣ ᱵᱚᱱᱟ᱾ ᱥᱚᱨᱠᱟᱨ ᱫᱚ ᱦᱚᱴᱟᱛ ᱫᱚ ᱵᱟᱭ ᱢᱟᱱᱟᱣ ᱵᱟᱛᱟᱣ ᱢᱮᱭᱟ᱾ ᱥᱚᱨᱠᱟᱨ ᱢᱟ ᱱᱟᱦᱟᱜ ᱟᱵᱚ ᱠᱟᱱᱟ᱾ ᱦᱳᱭ᱾ ᱛᱚ ᱥᱚᱨᱠᱟᱨ ᱫᱚ ᱚᱠᱚᱭ ᱱᱟᱦᱟᱜ ᱵᱚᱱ ᱞᱟᱹᱭᱟ? ᱚᱠᱚᱭ ᱵᱚᱱ ᱫᱳᱥᱮᱭᱟ? ᱡᱟᱦᱟᱸᱭ ᱱᱤᱛᱚᱜ ᱫᱤᱥᱚᱢᱮ ᱪᱟᱞᱟᱣᱮᱫᱼᱟ, ᱩᱱᱤ ᱜᱮ ᱱᱟᱦᱟᱜ ᱥᱚᱨᱠᱟᱨ ᱫᱚᱵᱚᱱ ᱢᱮᱛᱟᱭ ᱠᱟᱱᱟ᱾ ᱦᱳᱭ᱾ ᱛᱚ ᱱᱚᱰᱮ ᱪᱮᱫ ᱥᱤᱠᱷᱱᱟᱹᱛ ᱱᱩᱠᱩ ᱢᱟᱹᱡᱷᱤ ᱵᱟᱵᱟ ᱠᱚ ᱤᱫᱤ ᱠᱮᱜᱼᱟ? ᱥᱤᱠᱷᱱᱟᱹᱛ ᱫᱚ ᱱᱟᱦᱟᱜ ᱟᱫᱚ ᱡᱟᱦᱟᱸ ᱠᱩᱞᱤ ᱠᱩᱯᱩᱞᱤ ᱱᱚᱰᱮ ᱫᱩᱯᱲᱩᱵ ᱠᱟᱛᱮ ᱦᱩᱭᱱᱟ, ᱟᱫᱚ ᱱᱚᱣᱟ ᱪᱟᱸᱜᱟ ᱥᱮᱢᱞᱮᱫ ᱟᱹᱱ ᱟᱹᱨᱤ ᱜᱮ ᱱᱟᱦᱟᱜ ᱠᱤ ᱱᱤᱭᱚᱢ ᱠᱟᱹᱱᱩᱱ ᱜᱮ ᱱᱟᱦᱟᱜ ᱠᱚ ᱢᱟᱱᱟᱣ ᱵᱟᱛᱟᱣᱟ ᱢᱮᱱᱛᱮ ᱱᱟᱦᱟᱜ ᱠᱚ ᱞᱟᱹᱭ ᱠᱮᱫ᱾ ᱢᱩᱪᱟᱹᱫ ᱨᱮ ᱠᱩᱠᱞᱤ ᱢᱤᱫᱴᱤᱡ ᱛᱟᱦᱮᱱ ᱠᱟᱱᱟ, ᱛᱚ ᱜᱩᱨᱩ ᱜᱚᱢᱠᱮ ᱱᱚᱣᱟ ᱩᱲᱤᱥᱥᱟ ᱨᱤᱱᱤᱡ ᱜᱮ᱾ ᱦᱮᱸ᱾ ᱩᱲᱤᱥᱥᱟ ᱨᱮ ᱪᱮᱫ ᱠᱷᱟᱹᱛᱤᱨ ᱚᱞᱪᱤᱠᱤ ᱵᱟᱭ ᱢᱟᱲᱟᱝ ᱫᱟᱲᱮᱭᱟᱜ ᱠᱟᱱᱟ, ᱞᱟᱹᱭ ᱵᱤᱱ ᱥᱮ? ᱢᱟᱱᱮ ᱞᱟᱹᱭ ᱟᱠᱟᱫ ᱠᱚ ᱦᱟᱯᱲᱟᱢ ᱠᱚ, ᱟᱫᱚ ᱥᱮᱫᱟᱭ ᱠᱷᱚᱱᱟᱜ ᱠᱚ ᱞᱟᱹᱭ ᱟᱠᱟᱫᱼᱟ, ᱰᱤᱵᱨᱤ ᱞᱟᱛᱟᱨ ᱫᱚ ᱧᱩᱛᱟᱹᱛ ᱜᱮ ᱛᱟᱦᱮᱱᱟ᱾ ᱚᱱᱠᱟ ᱞᱮᱠᱟ ᱛᱮᱜᱮ ᱢᱟᱱᱮ ᱱᱚᱣᱟ ᱱᱚᱰᱮ ᱜᱮ ᱢᱟᱱᱮ ᱯᱷᱮᱰᱟᱛ, ᱟᱨ ᱱᱚᱰᱮ ᱠᱚᱜᱮ ᱛᱟᱨᱢᱟᱱᱮ ᱧᱩᱛᱟᱹᱛ ᱨᱮ ᱱᱤᱛ ᱫᱷᱟᱹᱵᱤᱡ ᱦᱚᱸ ᱢᱮᱱᱟᱜ ᱠᱚᱣᱟ᱾ ᱢᱟᱱᱮ ᱰᱟᱹᱨ ᱫᱚ ᱟᱹᱰᱤ ᱞᱚᱜᱚᱱ᱾ ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ? ᱟᱫᱚ ᱚᱱᱟ ᱤᱫᱤ ᱠᱟᱛᱮ ᱫᱚ ᱡᱟᱦᱟᱸ ᱞᱮᱠᱟ ᱱᱤᱛᱚᱜ ᱱᱚᱰᱮ ᱜᱮ ᱮᱛᱚᱦᱚᱵ ᱞᱮᱱᱟ ᱚᱞ, ᱟᱨ ᱱᱚᱰᱮᱱ ᱠᱚᱫᱚ ᱱᱤᱛ ᱫᱷᱟᱹᱵᱤᱡ ᱦᱚᱸ ᱚᱱᱟ ᱫᱚ ᱵᱟᱝ ᱠᱚ ᱴᱷᱤᱠᱟᱹ ᱦᱮᱱᱟ, ᱱᱚᱣᱟ ᱚᱞ ᱪᱮᱫ ᱠᱟᱱᱟ ᱟᱨ ᱨᱚᱲ ᱪᱮᱫ ᱠᱟᱱᱟ, ᱡᱟᱹᱛᱤ ᱪᱮᱫ ᱠᱟᱱᱟ, ᱫᱷᱚᱨᱚᱢ ᱪᱮᱫ ᱠᱟᱱᱟ, ᱱᱚᱣᱟ ᱠᱚᱦᱚᱸ ᱛᱟᱨᱢᱟᱱᱮ ᱪᱮᱫ ᱦᱚᱸ ᱵᱟᱠᱚ ᱴᱷᱤᱠᱟᱹ ᱦᱮᱱᱟ᱾ ᱛᱚ ᱯᱷᱟᱨᱟᱠ ᱨᱮᱱ ᱫᱚ ᱩᱱᱠᱩ ᱫᱚ ᱟᱸᱡᱚᱢᱟᱱᱟ ᱠᱚ, ᱚᱱᱟ ᱫᱚ ᱞᱩᱛᱩᱨ ᱨᱮ ᱵᱮᱥ ᱞᱮᱠᱟ ᱠᱚ ᱨᱮᱵᱮᱫ ᱠᱮᱜᱼᱟ ᱟᱨ ᱚᱱᱛᱮ ᱜᱮ ᱰᱟᱹᱨ ᱫᱚ ᱯᱟᱥᱱᱟᱣ ᱤᱫᱤᱭᱮᱱᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱩᱱᱟᱨᱟᱢ ᱢᱩᱨᱢᱩ, ᱟᱹᱛᱩ ᱦᱩᱭᱩᱜ ᱠᱟᱱ ᱛᱟᱹᱞᱤᱧᱟ ᱫᱮᱵᱮᱱᱫᱨᱚᱯᱩᱨ, ᱵᱟᱹᱨᱯᱟᱫᱟ᱾ ᱛᱮᱦᱮᱧ ᱪᱮᱫ ᱦᱩᱭᱩᱜ ᱠᱟᱱ ᱛᱟᱯᱮᱭᱟ? ᱱᱚᱰᱮ ᱛᱮᱦᱮᱧ ᱢᱟ ᱱᱟᱜ ᱱᱚᱜᱼᱚᱭ ᱢᱟᱹᱡᱷᱤ ᱠᱚ ᱫᱩᱯᱲᱩᱵ ᱦᱩᱭ ᱟᱠᱟᱱᱟ᱾ ᱱᱚᱰᱮ ᱛᱮᱦᱮᱧᱟᱜ ᱜᱟᱞᱢᱟᱨᱟᱣ, ᱯᱨᱚᱛᱷᱚᱢ ᱜᱟᱞᱢᱟᱨᱟᱣ, ᱢᱤᱫ ᱛᱮᱵᱚᱱ ᱵᱚᱸᱜᱟ ᱵᱩᱨᱩᱜᱼᱟ ᱟᱨ ᱢᱤᱫ ᱫᱷᱟᱣ ᱛᱮᱵᱚᱱ ᱯᱟᱨᱟᱵᱽ ᱯᱩᱱᱟᱹᱭᱚᱜᱼᱟ, ᱚᱱᱟ ᱠᱟᱛᱷᱟ ᱛᱮᱦᱮᱧ ᱠᱚ᱾ ᱢᱤᱫ ᱛᱮ ᱵᱚᱸᱜᱟ ᱵᱩᱨᱩ ᱨᱮᱱᱟᱜ ᱪᱮᱫ ᱞᱟᱵᱷ ᱧᱟᱢᱚᱜᱼᱟ? ᱢᱤᱫ ᱛᱮ ᱵᱚᱸᱜᱟ ᱵᱩᱨᱩ ᱞᱮᱱᱠᱷᱟᱱ ᱮᱴᱟᱜ ᱵᱚᱸᱜᱟ ᱵᱩᱨᱩ ᱞᱟᱹᱜᱤᱫ ᱡᱟᱦᱟᱸ ᱞᱮᱠᱟ ᱥᱚᱨᱠᱟᱨ ᱪᱷᱩᱴᱤ ᱮᱢᱚᱜ ᱠᱟᱱᱟᱭ, ᱟᱨ ᱟᱵᱚ ᱦᱚᱸ ᱢᱤᱫ ᱛᱮᱵᱚᱱ ᱵᱚᱸᱜᱟ ᱵᱩᱨᱩ ᱞᱮᱱᱠᱷᱟᱱ ᱥᱚᱨᱠᱟᱨ ᱴᱷᱮᱱ ᱠᱷᱚᱱ ᱪᱷᱩᱴᱤ ᱵᱚᱱ ᱫᱟᱹᱵᱤ ᱢᱟ᱾ ᱢᱟᱥᱮ ᱞᱟᱹᱭ ᱵᱤᱱ ᱥᱮ, ᱟᱵᱚ ᱥᱟᱨᱱᱟ ᱫᱷᱚᱨᱚᱢ ᱪᱮᱫ ᱵᱚᱱ ᱠᱷᱚᱡᱚᱜᱼᱟ? ᱥᱟᱨᱱᱟ ᱫᱷᱚᱨᱚᱢ ᱢᱟ ᱥᱟᱨᱱᱟ ᱫᱷᱚᱨᱚᱢ ᱩᱛᱟᱹᱨ ᱜᱮ ᱫᱚᱨᱠᱟᱨᱚᱜ ᱠᱟᱱᱟ᱾ ᱡᱚᱛᱚ ᱠᱚ ᱦᱤᱱᱫᱩ ᱫᱷᱚᱨᱚᱢ ᱨᱮᱠᱚ ᱢᱮᱥᱟᱭᱮᱫ ᱵᱚᱱᱟ, ᱚᱱᱟ ᱟᱞᱚ ᱦᱩᱭᱩᱜ ᱢᱟ᱾ ᱟᱨ ᱱᱚᱰᱮ ᱥᱟᱨᱱᱟ ᱫᱷᱚᱨᱚᱢ ᱫᱚᱨᱠᱟᱨᱚᱜ ᱠᱟᱱᱟ᱾ ᱪᱮᱫᱟᱜ ᱵᱚᱱ ᱫᱚᱨᱠᱟᱨᱚᱜ ᱠᱟᱱᱟ? ᱟᱵᱚ ᱵᱟᱝᱠᱷᱟᱱ ᱥᱟᱨᱱᱟ ᱫᱷᱚᱨᱚᱢ, ᱢᱟᱱᱮ ᱥᱟᱨᱱᱟ ᱫᱷᱚᱨᱚᱢ ᱠᱷᱟᱹᱛᱤᱨ ᱟᱵᱚ ᱱᱚᱣᱟ ᱦᱤᱱᱫᱩ ᱠᱚ ᱢᱮᱱᱮᱫᱼᱟ, ᱱᱚᱜᱼᱚᱭ ᱡᱟᱦᱮᱨ ᱜᱟᱲ ᱠᱚᱨᱮ ᱡᱟᱦᱟᱸ ᱞᱮᱠᱟ ᱥᱤᱢ ᱵᱩᱥᱟᱹᱜ ᱵᱚᱸᱜᱟ ᱠᱚ ᱢᱟᱱᱟᱣᱮᱫ ᱠᱚᱣᱟ, ᱟᱨ ᱡᱟᱦᱟᱸ ᱞᱮᱠᱟ ᱦᱟᱸᱰᱮ ᱟᱵᱚ ᱱᱤᱭᱟᱹ ᱫᱷᱟᱣ ᱩᱱᱤ ᱢᱚᱱᱛᱨᱤ ᱜᱚᱢᱠᱮ ᱦᱟᱸᱰᱮ ᱱᱩᱲᱤᱭᱟᱹᱭ ᱵᱚᱸᱜᱟ ᱠᱮᱜᱼᱟ, ᱚᱱᱠᱟ ᱜᱮ ᱱᱟᱦᱟᱜ ᱜᱚᱴᱟ ᱠᱚ ᱱᱩᱲᱤᱭᱟᱹ ᱠᱚ ᱵᱚᱸᱜᱟ ᱦᱚᱪᱚ ᱵᱚᱱᱟ᱾ ᱱᱩᱠᱩ ᱥᱤᱢ ᱠᱚ᱾ ᱟᱵᱚᱣᱟᱜ ᱫᱚ ᱢᱩᱨᱛᱤ ᱵᱚᱸᱜᱟ ᱢᱮᱱᱟᱜᱼᱟ ᱥᱮ ᱵᱟᱹᱪᱩᱜᱼᱟ? ᱢᱩᱨᱛᱤ ᱵᱚᱸᱜᱟ ᱢᱮᱱᱟᱜᱼᱟ ᱥᱮ ᱵᱟᱹᱪᱩᱜᱼᱟ? ᱵᱟᱝ, ᱵᱟᱝ, ᱟᱵᱚᱨᱮᱱ ᱫᱚ ᱢᱩᱨᱛᱤ ᱵᱚᱸᱜᱟ ᱵᱟᱹᱱᱩᱜ ᱠᱚᱣᱟ, ᱱᱚᱣᱟ ᱢᱟ ᱟᱹᱞᱤᱧ ᱴᱷᱤᱠ ᱥᱟᱺᱦᱤᱡ ᱞᱤᱧ ᱵᱟᱲᱟᱭᱟ᱾ ᱥᱮᱫᱟᱭ ᱱᱚᱰᱮ ᱠᱷᱚᱱᱟᱜ ᱪᱮᱫ ᱥᱮᱪᱮᱫ ᱧᱟᱢᱚᱜ ᱠᱟᱱᱟ ᱱᱚᱰᱮ ᱢᱤᱴᱤᱝ ᱦᱩᱭᱩᱜ ᱠᱟᱱ ᱫᱚ? ᱱᱚᱰᱮ ᱠᱷᱚᱱᱟᱜ ᱥᱮᱪᱮᱫ ᱧᱟᱢᱚᱜ ᱠᱟᱱᱟ, ᱱᱚᱣᱟ ᱟᱵᱚ ᱡᱚᱛᱚ ᱥᱟᱱᱛᱟᱲ ᱠᱚ ᱵᱟᱝᱠᱷᱟᱱ ᱞᱟᱲᱠᱟ ᱢᱩᱸᱰᱟᱹ ᱠᱚ, ᱡᱟᱦᱟᱸ ᱟᱵᱚ ᱟᱹᱫᱤᱵᱟᱹᱥᱤ ᱦᱚᱲ ᱠᱚ ᱡᱮᱢᱚᱱ ᱢᱩᱨᱛᱤ ᱵᱚᱸᱜᱟ ᱠᱚ ᱟᱞᱚᱵᱚᱱ ᱵᱚᱸᱜᱟᱭ ᱢᱟ, ᱟᱨ ᱟᱵᱚ ᱫᱚ ᱡᱟᱦᱮᱨ ᱜᱟᱲ ᱵᱚᱱ ᱵᱚᱸᱜᱟᱭ ᱢᱟ᱾ ᱟᱨ ᱥᱮᱫᱟᱭ ᱢᱟᱨᱟᱝ ᱵᱩᱨᱩ ᱡᱟᱦᱮᱨ ᱟᱭᱳ ᱠᱚ ᱡᱮᱢᱛᱤ ᱵᱚᱱ ᱯᱟᱹᱛᱭᱟᱹᱣᱮᱫ ᱠᱚ ᱛᱟᱦᱮᱸᱫ, ᱟᱵᱚ ᱫᱚ ᱩᱱᱠᱩ ᱜᱮ ᱛᱟᱵᱚᱱ ᱵᱚᱸᱜᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱢᱟᱱ ᱨᱚᱠᱮᱴ ᱢᱩᱨᱢᱩ, ᱨᱟᱡᱟᱵᱟᱥᱟ ᱯᱚᱧᱪᱟᱭᱮᱛ, ᱜᱚᱵᱚᱨᱫᱷᱚᱱ ᱟᱹᱛᱩ, ᱵᱟᱹᱨᱤᱯᱟᱫᱟ ᱥᱚᱫᱚᱨ, ᱵᱷᱚᱸᱡᱽ, ᱟᱵᱚ ᱢᱚᱭᱩᱨᱵᱷᱚᱸᱡᱽ, ᱳᱰᱤᱥᱟ᱾ ᱱᱩᱱᱟᱹᱜ ᱦᱚᱲ ᱪᱮᱫ ᱞᱮᱠᱟ ᱛᱮᱵᱤᱱ ᱡᱟᱣᱨᱟ ᱞᱮᱫ ᱠᱚ ᱛᱟᱦᱮᱸᱫ? ᱟᱹᱞᱤᱧ ᱫᱚ ᱚᱱᱟ ᱢᱟ ᱵᱟᱹᱞᱤᱧ ᱩᱭᱦᱟᱹᱨ ᱫᱟᱲᱮᱭᱟᱜ ᱠᱟᱱᱟ, ᱟᱠᱚᱣᱟᱜ ᱦᱚᱸ ᱩᱭᱦᱟᱹᱨ ᱢᱮᱱᱟᱜ ᱜᱮᱭᱟ ᱯᱟᱞᱮᱱ᱾ ᱛᱮᱦᱮᱧ ᱫᱚ ᱱᱚᱣᱟ ᱢᱩᱞᱩᱠ ᱵᱟᱝᱠᱷᱟᱱ ᱱᱚᱣᱟ ᱵᱟᱹᱨᱤᱯᱟᱫᱟ ᱥᱩᱨ ᱨᱮᱫᱚ ᱚᱠᱚᱭ ᱦᱚᱸ ᱚᱱᱠᱟᱱ ᱟᱹᱭᱩᱨᱤᱭᱟᱹ ᱵᱟᱠᱚ ᱵᱮᱱᱟᱣ ᱞᱮᱱᱟ᱾ ᱡᱮᱦᱳᱠ ᱟᱠᱚ ᱯᱟᱞᱮ ᱞᱤᱧ ᱟᱥᱟᱭᱮᱫᱼᱟ ᱱᱩᱠᱩ ᱫᱚ ᱟᱹᱭᱩᱨᱤᱭᱟᱹ ᱜᱮᱠᱚ ᱠᱷᱚᱡᱽ ᱵᱟᱲᱟᱭ ᱠᱟᱱ ᱛᱟᱦᱮᱸ ᱫᱚ᱾ ᱟᱫᱚ ᱟᱹᱞᱤᱧ ᱛᱮᱦᱮᱧ ᱱᱟᱥᱮᱱᱟᱜ ᱞᱤᱧ ᱩᱰᱩᱠᱮᱱ ᱠᱷᱟᱱ ᱱᱩᱱᱟᱹᱜ ᱠᱚ ᱚᱰᱚᱠᱮᱱᱟ, ᱟᱨᱦᱚᱸ ᱞᱤᱧ ᱢᱮᱱᱮᱫᱼᱟ ᱟᱨᱦᱚᱸ ᱠᱚ ᱟᱹᱜᱩ ᱫᱟᱲᱮᱭᱟᱠᱚᱣᱟ ᱢᱮᱱᱛᱮ᱾ ᱛᱤᱱᱟᱹᱜ ᱦᱚᱲ ᱠᱚ ᱦᱮᱡ ᱞᱮᱱᱟ ᱢᱚᱴᱟᱢᱩᱴᱤ? ᱦᱚᱸ, ᱦᱮᱡ ᱟᱠᱟᱱᱟ ᱠᱚ, ᱡᱮᱦᱳᱠ ᱱᱩᱠᱩ ᱢᱟ ᱢᱟᱹᱡᱷᱤ ᱜᱚᱢᱠᱮ ᱠᱚ ᱦᱮᱡ ᱟᱠᱟᱱᱟ, ᱟᱨ ᱚᱱᱠᱟ ᱟᱹᱛᱩ ᱡᱟᱠᱟᱛ ᱨᱮᱱ ᱢᱟ ᱵᱟᱠᱚ ᱦᱮᱡ ᱟᱠᱟᱱᱟ, ᱮᱱᱛᱮ ᱨᱮᱦᱚᱸ 200 ᱪᱮᱛᱟᱱ ᱨᱮ ᱦᱚᱲ ᱠᱚ ᱦᱮᱡ ᱞᱮᱱᱟ᱾ ᱱᱚᱰᱮ ᱠᱷᱚᱱ ᱪᱮᱫ ᱥᱤᱠᱷᱱᱟᱹᱛ ᱟᱯᱮ ᱯᱮ ᱮᱢᱟᱜ ᱠᱚᱣᱟ ᱚᱱᱟ ᱵᱨᱟᱧᱪ ᱯᱟᱦᱴᱟ ᱠᱷᱚᱱ? ᱚᱸᱰᱮ ᱥᱤᱠᱷᱱᱟᱹᱛ ᱫᱚ ᱟᱹᱛᱩ ᱟᱹᱛᱩ ᱤᱛᱩᱱ ᱟᱥᱲᱟ ᱠᱷᱩᱞᱟᱹᱜ ᱢᱟ, ᱵᱚᱸᱜᱟ ᱵᱩᱨᱩ ᱢᱤᱫᱚᱜ ᱢᱟ, ᱟᱨ ᱱᱚᱜᱼᱚᱭ ᱡᱮ ᱟᱵᱚ ᱢᱤᱫᱴᱟᱝ ᱵᱨᱟᱧᱪ ᱟᱥᱮᱠᱟ ᱡᱤᱵᱚᱱ ᱵᱷᱳᱨ ᱥᱚᱦᱮᱫ ᱜᱚᱲᱚ, ᱱᱚᱣᱟ ᱨᱮ ᱟᱠᱚ ᱚᱵᱚᱫᱟᱱ ᱠᱚ ᱮᱢ ᱛᱟᱵᱚᱱ ᱢᱟ, ᱵᱟᱝ ᱫᱟᱱ ᱦᱚᱸᱠᱚ ᱮᱢ ᱢᱟ, ᱚᱱᱟ ᱫᱟᱲᱮ ᱛᱮᱜᱮ ᱱᱚᱣᱟ ᱵᱨᱟᱧᱪ ᱫᱚ ᱛᱟᱹᱦᱩᱸ ᱟᱨᱦᱚᱸ ᱠᱮᱴᱮᱡᱚᱜᱼᱟ᱾ ᱢᱟᱲᱟᱝ ᱛᱮ ᱪᱮᱫ ᱩᱭᱦᱟᱹᱨ ᱢᱮᱱᱟᱜᱼᱟ? ᱢᱟᱲᱟᱝ ᱛᱮ ᱩᱭᱦᱟᱹᱨ ᱢᱟ ᱱᱟᱦᱟᱜ ᱚᱱᱠᱟ ᱢᱟ ᱟᱹᱞᱤᱧ ᱢᱟᱞᱤᱧ ᱦᱩᱰᱤᱧ ᱜᱮᱭᱟ, ᱡᱮᱦᱮᱛᱩ ᱛᱮᱦᱮᱧ ᱱᱩᱱᱟᱹᱜ ᱵᱟᱵᱟ ᱞᱮᱠᱟᱱ ᱦᱚᱲ ᱥᱟᱢᱱᱟ ᱨᱮ ᱩᱱᱟᱹᱜ ᱞᱟᱹᱴᱩ ᱠᱟᱛᱷᱟ ᱞᱟᱹᱭ ᱢᱟ ᱱᱟᱦᱟᱜ ᱟᱹᱞᱤᱧ ᱞᱟᱹᱜᱤᱫ ᱵᱟᱭ ᱡᱚᱛᱷᱟᱛᱟ ᱞᱤᱧ ᱩᱭᱦᱟᱹᱨᱮᱜᱼᱟ, ᱵᱟᱝᱠᱷᱟᱱ ᱱᱟᱦᱟᱜ ᱠᱚ ᱩᱭᱦᱟᱹᱨ ᱞᱤᱧᱟ ᱱᱩᱭ ᱜᱚᱢᱠᱮ ᱪᱮᱫ ᱠᱚᱪᱚ ᱟᱹᱲᱤᱡ ᱮ ᱞᱟᱹᱭᱩᱜ ᱠᱟᱱᱟ᱾ ᱪᱮᱫ ᱛᱮ ᱢᱤᱫ ᱛᱮ ᱵᱚᱸᱜᱟ ᱵᱩᱨᱩ, ᱡᱩᱫᱤ ᱵᱟᱵᱚᱱ ᱵᱚᱸᱜᱟ ᱵᱩᱨᱩ ᱠᱷᱟᱱ ᱪᱮᱫ ᱦᱩᱭᱩᱜᱼᱟ? ᱵᱚᱸᱜᱟ ᱵᱩᱨᱩ ᱢᱤᱫ ᱛᱮ ᱡᱚᱠᱷᱚᱱ ᱵᱟᱵᱚᱱ ᱤᱭᱟᱹᱜᱼᱟ, ᱟᱵᱚᱣᱟᱜ ᱮᱴᱠᱮᱴᱚᱬᱮ ᱫᱚ ᱦᱩᱭᱩᱜ ᱠᱟᱱᱟ ᱫᱤᱱ ᱜᱮ ᱚᱱᱟ ᱯᱟᱨᱟᱵᱽ ᱯᱩᱱᱟᱹᱭ ᱜᱮ, ᱛᱮᱦᱮᱧ ᱦᱟᱱᱟ ᱟᱹᱛᱩ ᱨᱮ ᱦᱩᱭᱩᱜᱼᱟ, ᱜᱟᱯᱟ ᱦᱟᱸᱰᱮ ᱦᱩᱭᱩᱜᱼᱟ᱾ ᱟᱵᱚᱨᱤᱱ ᱱᱩᱠᱩ ᱡᱩᱣᱟᱹᱱ ᱠᱚ, ᱠᱚᱲᱟ ᱠᱩᱲᱤ ᱠᱚ ᱚᱱᱟ ᱜᱮ ᱠᱩᱫᱟᱹᱣ ᱠᱟᱛᱮ ᱫᱤᱱ ᱠᱚ ᱠᱷᱟᱸᱰᱟᱣᱟ᱾ ᱟᱨ ᱜᱚᱢᱠᱮ, ᱫᱤᱥᱚᱢ ᱞᱟᱹᱜᱤᱫ ᱟᱨ ᱪᱮᱫ ᱢᱮᱱ ᱥᱟᱱᱟᱭᱮᱫ ᱵᱤᱱᱟ? ᱫᱤᱥᱚᱢ ᱦᱚᱲ ᱞᱟᱹᱜᱤᱫ ᱱᱚᱣᱟ ᱜᱮᱞᱤᱧ ᱢᱮᱱᱟ, ᱱᱚᱣᱟ ᱵᱷᱚᱸᱡᱽ ᱥᱩᱢᱩᱝ ᱫᱚ ᱵᱟᱝᱟ, ᱳᱰᱤᱥᱟ ᱡᱟᱠᱟᱛ ᱨᱤᱱ ᱡᱟᱦᱟᱸᱭ ᱠᱚ ᱱᱚᱣᱟ ᱪᱮᱱᱮᱞ ᱵᱟᱝᱠᱷᱟᱱ ᱱᱚᱣᱟ ᱴᱨᱟᱭᱤᱵᱽ ᱴᱤᱵᱷᱤ ᱠᱚᱠᱚ ᱧᱮᱞᱮᱫ ᱛᱟᱵᱚᱱᱟ, ᱩᱱᱠᱩ ᱱᱚᱣᱟ ᱵᱚᱸᱜᱟ ᱵᱩᱨᱩ ᱢᱤᱫᱚᱜ ᱞᱟᱹᱜᱤᱫ ᱡᱚᱛᱚ ᱵᱚᱱ ᱨᱤᱠᱟᱹᱭᱟ᱾ ᱟᱨ ᱚᱱᱟ ᱢᱤᱫ ᱞᱮᱱ ᱛᱟᱵᱚᱱ ᱠᱷᱟᱱ ᱯᱟᱞᱮ ᱥᱚᱨᱠᱟᱨ ᱟᱵᱚ ᱵᱚᱱ ᱟᱸᱡᱚᱢ ᱦᱚᱪᱚᱭᱮᱭᱟ, ᱟᱡᱟᱜ ᱞᱩᱛᱩᱨ ᱨᱮ ᱱᱚᱣᱟ ᱛᱟᱨᱠᱚ ᱥᱮᱴᱮᱨᱚᱜᱼᱟ᱾ ᱟᱵᱚ ᱢᱟᱹᱡᱷᱤ ᱠᱚᱵᱤᱱ ᱡᱟᱣᱨᱟᱭᱮᱫ ᱠᱚᱣᱟ, ᱚᱱᱟᱨᱮ ᱟᱹᱵᱤᱱ ᱪᱮᱫ ᱞᱟᱵᱷ ᱵᱤᱱ ᱧᱟᱢᱟ? ᱢᱟᱹᱡᱷᱤ ᱠᱚ ᱵᱟᱵᱚᱱ ᱡᱟᱣᱨᱟ ᱠᱚ ᱠᱷᱟᱱ ᱟᱫᱚ ᱚᱠᱚᱭ ᱡᱟᱣᱨᱟ ᱠᱚᱣᱟ? ᱟᱫᱚ ᱢᱟᱹᱡᱷᱤ ᱠᱚ ᱢᱟ ᱱᱩᱠᱩ ᱢᱟᱠᱚ ᱵᱟᱵᱚᱱ ᱡᱟᱣᱨᱟ ᱞᱮᱠᱚ ᱠᱷᱟᱱ ᱟᱠᱚᱣᱟᱜ ᱫᱟᱲᱮ ᱢᱟ ᱪᱟᱵᱟ ᱦᱤᱡᱩᱜ ᱠᱟᱱ ᱫᱚ᱾ ᱢᱟᱥᱮ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱩᱨᱮᱥ ᱦᱮᱢᱵᱨᱚᱢ, ᱟᱹᱛᱩ ᱛᱟᱹᱞᱤᱧ ᱫᱚ ᱵᱟᱹᱣᱨᱟᱹ, ᱟᱨ ᱱᱚᱣᱟ ᱟᱞᱮ ᱵᱨᱟᱧᱪ ᱚᱯᱷᱤᱥ ᱨᱮᱱᱟᱜ ᱟᱞᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱚᱵᱚᱨᱫᱷᱚᱱ ᱥᱚᱨ ᱨᱮᱫᱚ ᱟᱹᱞᱤᱧ ᱦᱚᱸ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱜ ᱟᱠᱟᱫ ᱞᱤᱧᱟ᱾ ᱟᱫᱚ ᱱᱩᱠᱩ ᱱᱚᱰᱮ ᱠᱷᱚᱱ ᱪᱮᱫ ᱥᱮᱪᱮᱫ ᱯᱮ ᱮᱢᱟᱜ ᱠᱚᱣᱟ? ᱱᱩᱠᱩ ᱱᱚᱰᱮ ᱞᱮ ᱫᱮᱞᱟ ᱟᱫ ᱠᱚ ᱛᱟᱦᱮᱸᱫ, ᱱᱮᱣᱛᱟ ᱵᱟᱨᱛᱮ ᱞᱮᱫ ᱠᱚᱣᱟᱞᱮ᱾ ᱟᱞᱮ ᱥᱮᱪᱮᱫ ᱞᱮ ᱮᱢᱟᱦᱟᱫ ᱠᱚᱣᱟ, ᱡᱮᱦᱮᱛᱩ ᱟᱵᱚ ᱢᱤᱫ ᱛᱮᱵᱚᱱ ᱵᱚᱸᱜᱟ ᱵᱩᱨᱩᱭᱟ ᱟᱨ ᱡᱚᱛᱚ ᱡᱟᱦᱮᱨ ᱜᱟᱲ ᱨᱮᱜᱮ ᱟᱵᱚ ᱚᱞ ᱤᱛᱩᱱ ᱟᱥᱲᱟ ᱵᱚᱱ ᱠᱷᱩᱞᱟᱹᱭᱟ᱾ ᱟᱨ ᱚᱱᱟ ᱥᱟᱶᱛᱮ ᱟᱥᱲᱟ ᱠᱷᱩᱞᱟᱹᱣ ᱪᱮᱫ ᱵᱚᱱ ᱞᱟᱵᱷ ᱵᱚᱱ ᱧᱟᱢᱟ? ᱚᱱᱟᱨᱮ ᱪᱮᱫ ᱞᱟᱵᱷ ᱵᱚᱱ ᱧᱟᱢᱟ? ᱟᱵᱚ ᱚᱱᱟ ᱨᱮᱫᱚ ᱞᱟᱵᱷ ᱫᱚᱵᱚᱱ ᱧᱟᱢᱟ, ᱡᱮᱦᱮᱛᱩ ᱟᱵᱚᱣᱟᱜ ᱟᱲᱟᱝ ᱛᱮ, ᱟᱵᱚᱣᱟᱜ ᱨᱚᱲ ᱛᱮ ᱟᱵᱚ ᱵᱚᱱ ᱚᱞ ᱯᱟᱲᱦᱟᱣ ᱫᱟᱲᱮᱭᱟᱜᱼᱟ᱾ ᱡᱮᱦᱮᱛᱩ ᱟᱵᱚ ᱵᱷᱟᱨᱚᱛ ᱥᱚᱨᱠᱟᱨ 8 ᱥᱤᱰᱩᱞ ᱨᱮ ᱛᱷᱚᱠ ᱨᱮ ᱟᱵᱚ ᱢᱟᱹᱱ ᱮ ᱮᱢ ᱟᱠᱟᱫ ᱵᱚᱱᱟ, ᱚᱱᱟ ᱤᱫᱤ ᱠᱟᱛᱮ ᱱᱚᱣᱟ ᱫᱚᱵᱚᱱ ᱞᱟᱵᱷᱚᱵᱟᱱᱚᱜ ᱜᱮᱭᱟ ᱢᱮᱱᱛᱮ ᱟᱹᱞᱤᱧ ᱫᱚᱞᱤᱧ ᱢᱮᱱᱟ᱾ ᱫᱤᱥᱚᱢ ᱨᱮ ᱟᱹᱰᱤᱜᱟᱱ ᱵᱟᱹᱲᱤᱡ ᱪᱟᱞᱟᱜ ᱠᱟᱱᱟ, ᱱᱚᱣᱟ ᱛᱚ ᱠᱟᱰᱮᱡ ᱵᱚᱸᱜᱟ ᱠᱚ, ᱴᱷᱮᱥᱟ ᱵᱚᱸᱜᱟ ᱠᱚ, ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱮᱱᱟ? ᱚᱱᱟ ᱠᱚᱫᱚ ᱟᱵᱚᱣᱟᱜ ᱫᱚ ᱵᱟᱹᱲᱤᱡ ᱜᱮᱭᱟ᱾ ᱟᱵᱚᱨᱮᱱ ᱵᱚᱸᱜᱟ ᱫᱚᱠᱚ ᱱᱤᱨᱟᱠᱟᱨ ᱜᱮᱭᱟ, ᱵᱟᱝ ᱠᱚ ᱧᱮᱞᱚᱜᱼᱟ᱾ ᱟᱵᱚ ᱫᱚ ᱦᱟᱹᱛᱤ ᱥᱟᱫᱚᱢ ᱜᱮ ᱡᱟᱦᱟᱸ ᱨᱮ ᱡᱟᱦᱮᱨ ᱜᱟᱲ ᱠᱚᱨᱮ ᱫᱚᱵᱚᱱ ᱵᱟᱹᱭᱥᱟᱹᱣ ᱠᱚᱣᱟ᱾ ᱪᱮᱫ ᱯᱚᱫᱚᱠᱷᱮᱯ ᱱᱚᱰᱮ ᱯᱮ ᱦᱟᱛᱟᱣ ᱠᱮᱜᱼᱟ ᱥᱮ ᱵᱟᱝ? ᱱᱚᱣᱟ ᱞᱟᱹᱜᱤᱫ ᱛᱮᱫᱚ ᱟᱞᱮ ᱞᱮ ᱦᱟᱛᱟᱣ ᱟᱠᱟᱫ ᱜᱮᱭᱟ, ᱟᱨ ᱵᱟᱝ ᱛᱟᱭᱚᱢ ᱫᱤᱱ ᱨᱮᱦᱚᱸ ᱞᱮ ᱦᱟᱛᱟᱣ ᱜᱮᱭᱟ, ᱡᱮᱦᱮᱛᱩ ᱟᱵᱚ ᱫᱚ 1 ᱛᱟᱹᱨᱤᱠᱷ ᱯᱮ ᱥᱮᱴᱮᱨᱚᱜ ᱠᱟᱱᱟ ᱥᱮ ᱵᱟᱝᱟ ᱱᱟᱦᱟᱜ ᱵᱩᱨᱩ ᱪᱟᱸᱫᱟᱧ? ᱥᱮᱴᱮᱨᱚᱜ ᱜᱮᱭᱟᱞᱮ ᱯᱨᱟᱭ᱾ ᱚᱸᱰᱮ ᱱᱟᱦᱟᱜ ᱵᱤᱫᱩ ᱪᱟᱸᱫᱟᱱ ᱠᱚ ᱵᱚᱸᱜᱟ ᱞᱮᱫ ᱛᱮ ᱢᱤᱴᱤᱝ ᱦᱩᱭᱩᱜᱼᱟ, ᱛᱚ ᱥᱮᱴᱮᱨᱚᱜ ᱠᱟᱱ ᱜᱮᱭᱟ? ᱥᱮᱴᱮᱨᱚᱜ ᱠᱟᱱ ᱜᱮᱭᱟᱞᱮ᱾ ᱛᱚ ᱚᱱᱠᱟᱱ ᱦᱚᱲ ᱪᱮᱫ, ᱢᱟᱱᱮ, ᱤᱭᱟᱹ ᱮᱢ ᱫᱚᱨᱠᱟᱨ, ᱫᱚᱱᱰᱚ ᱮᱢ ᱫᱚᱨᱠᱟᱨᱚᱜ ᱠᱟᱱᱟ, ᱞᱟᱹᱭ ᱵᱤᱱ ᱥᱮ? ᱚᱱᱠᱟᱱ ᱦᱚᱲ ᱫᱚ ᱱᱟᱦᱟᱜ ᱚᱱᱟ ᱵᱤᱪᱟᱹᱨ ᱨᱮ ᱡᱟᱦᱟᱸ ᱜᱮ ᱛᱚᱯᱟᱜᱚᱜᱼᱟ, ᱚᱱᱟ ᱤᱫᱤ ᱠᱟᱛᱮ ᱜᱮ ᱩᱱᱠᱤᱱ ᱫᱚ ᱰᱟᱸᱰᱚᱢ ᱠᱤ ᱫᱚᱱᱰᱚ ᱮᱢ ᱨᱮᱱᱟᱜ ᱵᱤᱫᱷᱟᱱ ᱛᱟᱦᱮᱱᱟ, ᱚᱱᱟ ᱞᱮᱠᱟ ᱛᱮᱜᱮ ᱩᱱᱠᱤᱱ ᱫᱚ ᱥᱟᱡᱟ ᱫᱚᱠᱤᱱ ᱧᱟᱢᱟ ᱱᱟᱦᱟᱜ᱾